ᱡᱚᱦᱟᱨ ᱜᱮ ᱡᱚᱛᱚ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱤᱧ ᱟᱨ ᱢᱤᱫᱴᱮᱡ ᱱᱟᱣᱟ ᱵᱷᱤᱰᱤᱭᱳ ᱤᱧ ᱟᱹᱜᱩ ᱟᱠᱟᱫ ᱛᱟᱵᱚᱱᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱮᱫᱟ ᱡᱮ ᱫᱩᱞᱟᱹᱲ᱾ ᱟᱵᱚ ᱡᱚᱠᱷᱚᱱ ᱠᱟᱹᱴᱤᱡ ᱵᱚᱱ ᱛᱟᱦᱮᱱ ᱠᱟᱱᱟ, ᱩᱱᱨᱮ ᱜᱚ ᱵᱟᱵᱟ ᱛᱤᱱᱟᱹᱜ ᱠᱚ ᱫᱩᱞᱟᱹᱲᱮᱫ ᱵᱚᱱᱟ, ᱛᱤᱱᱟᱹᱜ ᱠᱷᱩᱥᱤ ᱠᱚ ᱮᱢᱟ ᱵᱚᱱ ᱠᱟᱱᱟ, ᱥᱮ ᱟᱵᱚᱣᱟᱜ ᱡᱟᱹᱨᱩᱨᱟᱛ ᱦᱚᱸᱠᱚ ᱯᱩᱨᱟᱹᱣᱮᱫ ᱛᱟᱵᱚᱱᱟ᱾ ᱟᱨ ᱡᱚᱠᱷᱚᱱ ᱟᱵᱚ ᱵᱚᱱ ᱦᱟᱨᱟ ᱵᱩᱨᱩᱜ ᱠᱟᱱᱟ, ᱛᱚᱵᱮ ᱠᱷᱟᱱ ᱟᱵᱚ ᱜᱚ ᱵᱟᱵᱟ ᱫᱚ ᱵᱟᱵᱚᱱ ᱮᱢ ᱫᱟᱲᱮᱭᱟᱠᱚ ᱠᱟᱱᱟ ᱚᱱᱟ ᱫᱩᱞᱟᱹᱲ, ᱡᱟᱦᱟᱸᱴᱟᱜ ᱫᱩᱞᱟᱹᱲ ᱟᱵᱚ ᱵᱟᱞᱮ ᱵᱮᱛᱞᱮᱱ ᱠᱷᱚᱡ ᱠᱚ ᱮᱢᱟᱜ ᱵᱚᱱᱟ, ᱟᱵᱚᱣᱟᱜ ᱠᱷᱩᱥᱤ ᱠᱚ ᱯᱩᱨᱟᱹᱣ ᱠᱮᱫᱟ, ᱥᱮ ᱟᱵᱚ ᱡᱟᱹᱨᱩᱨᱟᱛ ᱠᱚ ᱯᱩᱨᱟᱹᱣ ᱠᱟᱜ ᱛᱟᱵᱚᱱᱟ᱾ ᱢᱮᱱᱠᱷᱟᱱ ᱚᱱᱟ ᱫᱩᱞᱟᱹᱲ ᱩᱱᱠᱩ ᱵᱟᱵᱚᱱ ᱮᱢ ᱫᱟᱲᱮᱭᱟᱠᱚ ᱠᱟᱱᱟ᱾ ᱪᱮᱫᱟᱜ? ᱪᱮᱫᱟᱜ ᱥᱮ ᱟᱵᱚ ᱦᱟᱨᱟ ᱵᱩᱨᱩ ᱠᱟᱛᱮ ᱚᱱᱟ ᱫᱩᱞᱟᱹᱲ ᱫᱚ ᱮᱴᱟᱜ ᱦᱚᱲ ᱵᱚᱱ ᱮᱢᱟ ᱠᱚ ᱠᱟᱱᱟ᱾ ᱟᱨ ᱜᱚ ᱵᱟᱵᱟ ᱫᱚ ᱚᱱᱟᱛᱮ ᱫᱩᱞᱟᱹᱲ ᱫᱚ ᱜᱤᱫᱽᱨᱟᱹ ᱠᱷᱚᱱ ᱫᱚ ᱵᱟᱠᱚ ᱧᱟᱢ ᱮᱫᱟ, ᱵᱚᱞᱠᱤ ᱜᱚ ᱵᱟᱵᱟ ᱠᱷᱚᱱ ᱜᱮ ᱜᱤᱫᱽᱨᱟᱹ ᱫᱩᱞᱟᱹᱲ ᱠᱚ ᱧᱟᱢ ᱮᱫᱟ᱾ ᱟᱵᱚ ᱵᱚᱱ ᱧᱮᱞ ᱫᱟᱲᱮᱭᱟᱜ ᱜᱮᱭᱟ ᱥᱮᱵᱚᱱ ᱵᱟᱰᱟᱭ ᱜᱮᱭᱟ, ᱦᱟᱨ ᱯᱚᱨᱤᱵᱟᱨ ᱥᱮ ᱦᱟᱨ ᱜᱷᱟᱨᱚᱸᱡᱽ ᱨᱮ ᱚᱱᱠᱟ ᱢᱮᱱᱟᱜᱼᱟ᱾ ᱜᱚ ᱵᱟᱵᱟ ᱛᱤᱥ ᱦᱚᱸ ᱵᱟᱭ ᱠᱩᱞᱤᱭᱮᱭᱟ ᱡᱮ ᱫᱟᱠᱟ ᱩᱛᱩᱢ ᱡᱚᱢ ᱟᱠᱟᱫᱼᱟ ᱥᱮ ᱵᱟᱝ, ᱥᱮ ᱡᱟᱦᱟᱱᱟᱜ ᱡᱟᱹᱨᱩᱲᱟᱢ ᱠᱟᱱᱟ, ᱥᱮ ᱟᱢ ᱴᱷᱤᱠᱮᱢ ᱵᱩᱡᱷᱟᱹᱣ ᱮᱫᱟ ᱥᱮ ᱵᱟᱢ ᱵᱩᱡᱷᱟᱹᱣ ᱮᱫᱟ, ᱱᱚᱣᱟ ᱠᱚ ᱛᱤᱥ ᱜᱮ ᱵᱟᱭ ᱠᱩᱞᱤᱭᱮᱭᱟ᱾ ᱢᱮᱱᱠᱷᱟᱱ ᱡᱟᱦᱟᱸᱭ ᱟᱭᱟᱜ ᱫᱩᱞᱟᱹᱲᱮ ᱦᱟᱹᱴᱤᱧ ᱠᱟᱣᱫᱮᱭᱟ ᱥᱮ ᱮᱢᱟᱭ ᱠᱟᱱᱟᱭ, ᱩᱱᱤ ᱫᱚᱭ ᱠᱩᱞᱤᱭᱮᱭᱟ, ᱫᱟᱠᱟᱢ ᱡᱚᱢ ᱟᱠᱟᱫᱼᱟ ᱥᱮ ᱵᱟᱝ? ᱥᱮ ᱪᱮᱫ ᱠᱚ ᱡᱟᱹᱨᱩᱲᱟᱢ ᱠᱟᱱᱟ? ᱡᱟᱹᱨᱩᱲᱟᱢ ᱠᱟᱱ ᱠᱷᱟᱡ ᱞᱟᱹᱭ ᱢᱮ᱾ ᱢᱟᱱᱮ, ᱩᱱᱤᱭᱟᱜ ᱡᱟᱹᱨᱩᱨᱟᱛ ᱫᱷᱟᱹᱵᱤᱡ ᱮ ᱠᱩᱞᱤᱭᱮᱭᱟ, ᱢᱮᱱᱠᱷᱟᱱ ᱜᱚ ᱵᱟᱵᱟ ᱫᱚ ᱵᱟᱭ ᱠᱩᱞᱤᱭᱮᱭᱟ᱾ ᱡᱟᱦᱟᱸᱭᱴᱟᱜ ᱜᱚ ᱵᱟᱵᱟ ᱜᱤᱫᱽᱨᱟᱹ ᱞᱟᱹᱜᱤᱫ ᱛᱮ ᱤᱱᱟᱹᱜ ᱢᱮᱦᱱᱚᱛ ᱠᱮᱫᱟᱭ, ᱠᱚᱥᱴᱚᱭ ᱠᱟᱴᱟᱣ ᱠᱮᱫᱟ, ᱟᱨ ᱩᱱᱤ ᱫᱚ ᱜᱤᱫᱽᱨᱟᱹ ᱠᱷᱚᱱ ᱫᱚ ᱫᱩᱞᱟᱹᱲ ᱵᱟᱭ ᱧᱟᱢ ᱮᱫᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱜᱮᱭᱟ, ᱠᱟᱹᱴᱤᱡ ᱜᱮᱭᱟ᱾ ᱛᱚ ᱵᱷᱤᱰᱤᱭᱳ ᱯᱮ ᱠᱩᱥᱤᱭ ᱛᱟᱵᱚᱱᱟ, ᱛᱚᱵᱮ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱛᱟᱵᱚᱱ ᱯᱮ᱾ ᱢᱟ ᱡᱚᱛᱚ ᱠᱚ ᱱᱤᱛᱚᱜ ᱫᱚ ᱢᱩᱪᱟᱹᱫ ᱡᱚᱦᱟᱨ᱾